ᱟᱠᱟᱥᱵᱟᱬᱤ ᱠᱳᱞᱠᱟᱛᱟ ᱠᱮᱱᱫᱨᱚ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱟᱸᱡᱚᱢ ᱯᱮ ᱢᱩᱫᱤᱢ ᱥᱚᱨᱮᱱ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱢᱩᱫᱟᱹᱢ ᱥᱚᱨᱮᱱ᱾ ᱵᱤᱴᱤ ᱜᱟᱛᱮ ᱫᱚ ᱩᱠᱩᱨ ᱠᱚ, ᱦᱮᱸᱫᱟ ᱵᱤᱴᱤ ᱜᱟᱛᱮ ᱫᱚ ᱩᱠᱩᱨ ᱠᱚ, ᱦᱮᱸᱫᱟ ᱵᱤᱴᱤ ᱜᱟᱛᱮ ᱫᱚ ᱩᱠᱩᱨ ᱠᱚ᱾ ᱧᱮᱧᱮᱞ ᱪᱟᱞᱟᱜ ᱟᱸᱫᱩᱨ ᱢᱟᱸᱫᱩᱨ, ᱦᱮᱸᱫᱟ ᱵᱤᱴᱤ ᱜᱟᱛᱮ ᱫᱚ ᱩᱠᱩᱨ ᱠᱚ, ᱦᱮᱸᱫᱟ ᱵᱤᱴᱤ ᱜᱟᱛᱮ ᱫᱚ ᱩᱠᱩᱨ ᱠᱚ, ᱦᱮᱸᱫᱟ ᱵᱤᱴᱤ ᱜᱟᱛᱮ ᱫᱚ ᱩᱠᱩᱨ ᱠᱚ᱾ ᱚᱛᱮᱭᱩ ᱟᱸᱡᱚᱢ ᱢᱩᱫᱟᱹᱢ ᱥᱚᱨᱮᱱ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚᱭ ᱛᱟᱦᱮᱸ ᱠᱟᱱᱟ ᱢᱩᱫᱟᱹᱢ ᱥᱚᱨᱮᱱ᱾ ᱟᱠᱟᱥᱵᱟᱬᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱠᱳᱞᱠᱟᱛᱟ ᱨᱮᱱᱟᱜ ᱨᱮᱰ ᱨᱳᱰ ᱨᱮ ᱛᱮᱦᱮᱧ ᱫᱩᱨᱜᱟᱹ ᱯᱩᱡᱟᱹ ᱠᱟᱨᱱᱤᱵᱷᱟᱞ ᱤᱫᱤ ᱠᱟᱛᱮ ᱧᱮᱧᱮᱞᱤᱭᱟᱹ ᱠᱚ ᱵᱷᱤᱲ ᱟᱠᱟᱫᱼᱟ᱾ ᱨᱟᱯᱟᱡᱽ ᱵᱟᱠᱷᱳᱞ ᱞᱮᱠᱟᱛᱮ ᱠᱚ ᱛᱮᱭᱟᱨ ᱟᱠᱟᱫ ᱢᱩᱲᱩᱫ ᱢᱚᱧᱪᱚ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱪᱷᱟᱰᱟ ᱦᱚᱸ ᱱᱚᱣᱟ ᱥᱳᱵᱷᱟᱡᱟᱛᱨᱟ ᱚᱱᱩᱥᱴᱷᱟᱱ ᱨᱮ ᱥᱚᱨᱠᱟᱨᱤ ᱟᱢᱞᱟ ᱠᱚ, ᱤᱭᱩᱱᱮᱥᱠᱳ, ᱡᱩᱫᱟᱹ ᱡᱩᱫᱟᱹ ᱨᱟᱥᱴᱨᱚ ᱫᱩᱛ ᱠᱚ, ᱵᱚᱱᱤᱠ ᱥᱚᱝᱜᱚᱴᱷᱚᱱ ᱨᱮᱱ ᱢᱟᱲᱛᱮ ᱠᱚ ᱥᱮᱴᱮᱨ ᱦᱮᱱᱟᱜ ᱠᱚᱣᱟ᱾ ᱠᱳᱞᱠᱟᱛᱟ ᱯᱩᱞᱤᱥᱟᱜ ᱵᱤᱥᱮᱥ ᱵᱟᱦᱤᱱᱤ ᱰᱮᱭᱟᱨ ᱰᱮᱵᱷᱤᱞ ᱠᱟᱨᱱᱤᱵᱷᱟᱞ ᱨᱮᱱᱟᱜ ᱮ ᱩᱰᱟᱹᱣ ᱥᱟᱹᱜᱩᱱ ᱨᱮᱱᱟᱜ ᱠᱟᱛᱷᱟ ᱛᱟᱦᱮᱸ ᱠᱟᱱᱟ᱾ ᱫᱩᱨᱜᱟᱹ ᱯᱩᱡᱟᱹ ᱠᱚᱢᱤᱴᱤ ᱠᱚ 3 ᱴᱤᱲᱤᱡ ᱢᱩᱫᱽᱨᱮ ᱟᱠᱚᱣᱟᱜ ᱞᱟᱠᱪᱟᱨ ᱟᱠᱷᱲᱟ ᱠᱚ ᱩᱫᱩᱜ ᱥᱚᱫᱚᱨ ᱫᱟᱲᱮᱭᱟᱜᱼᱟ᱾ ᱢᱤᱫᱴᱟᱝ ᱯᱩᱡᱟᱹ ᱠᱚᱢᱤᱴᱤ ᱠᱚ ᱯᱮᱭᱟ ᱴᱮᱵᱞᱳ ᱥᱟᱶᱛᱮ 50 ᱡᱚᱱᱟ ᱵᱚᱞᱚᱱ ᱨᱮᱱᱟᱜ ᱚᱱᱩᱢᱚᱛᱤ ᱮᱢ ᱞᱮᱱ ᱛᱟᱦᱮᱸᱭᱟ᱾ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱢᱮᱱ ᱟᱠᱟᱫᱟᱭ ᱡᱮ ᱚᱥᱚᱢ ᱨᱮᱱᱟᱜ ᱟᱨᱦᱚᱸ ᱩᱛᱱᱟᱹᱣ ᱟᱨ ᱵᱮᱥᱚᱨᱠᱟᱨᱤ ᱮᱱᱮᱯᱮᱢ ᱨᱮᱱᱟᱜ ᱯᱚᱨᱤᱢᱟᱱ ᱵᱟᱹᱲᱛᱤ ᱚᱸᱰᱮᱱᱟᱜ ᱵᱩᱱᱱᱟᱹ ᱥᱟᱢᱵᱲᱟᱣ ᱨᱮ ᱞᱟᱹᱜᱤᱫ ᱛᱮ ᱟᱹᱰᱤ ᱜᱮ ᱡᱟᱹᱨᱩᱲ ᱠᱟᱱᱟ᱾ ᱵᱩᱱᱱᱟᱹ ᱴᱮᱠᱟᱣ ᱫᱟᱨᱟᱢ ᱨᱮ ᱚᱥᱚᱢ ᱚᱵᱚᱥᱥᱳᱭ ᱜᱮ ᱢᱤᱫᱴᱟᱝ ᱫᱤᱨᱜᱷᱚᱢᱮᱭᱟᱫᱤ ᱯᱚᱨᱤᱠᱚᱞᱯᱚᱱᱟ ᱦᱟᱛᱟᱣ ᱦᱩᱭᱩᱜ ᱛᱟᱭᱟ᱾ ᱦᱚᱞᱟ ᱥᱤᱸᱜᱟᱹᱲ ᱜᱩᱣᱟᱦᱟᱴᱤ ᱨᱮ ᱢᱩᱠᱷᱭᱚᱢᱚᱱᱛᱨᱤ ᱦᱤᱢᱚᱱᱛᱚ ᱵᱤᱥᱣᱚ ᱥᱚᱨᱢᱟ ᱥᱟᱶᱛᱮ ᱫᱩᱯᱲᱩᱵ ᱨᱮ ᱩᱱᱤ ᱱᱚᱣᱟᱭ ᱥᱚᱫᱚᱨ ᱟᱠᱟᱫᱟ᱾ ᱵᱷᱟᱨᱚᱛᱤᱭᱚ ᱵᱤᱢᱟᱱ ᱵᱟᱦᱤᱱᱤ ᱛᱮᱦᱮᱧ 90 ᱥᱮᱨᱢᱟ ᱵᱮᱨᱮᱫ ᱢᱟᱦᱟᱭ ᱯᱟᱞᱟᱣᱮᱫ ᱠᱟᱱᱟ᱾ ᱪᱚᱱᱰᱤᱜᱚᱲ ᱨᱮᱱᱟᱜ ᱥᱩᱠᱷᱱᱟ ᱦᱨᱚᱫ ᱨᱮ ᱱᱚᱣᱟ ᱫᱤᱥᱟᱹᱛᱮ ᱵᱤᱥᱮᱥ ᱯᱷᱞᱟᱭ ᱯᱟᱥᱴ ᱥᱟᱯᱲᱟᱣ ᱞᱮᱱᱟ᱾ ᱱᱟᱜᱟᱢ ᱨᱮ ᱱᱚᱣᱟ ᱜᱮ ᱯᱩᱭᱞᱩ ᱵᱤᱢᱟᱱ ᱵᱟᱦᱤᱱᱤ ᱫᱤᱵᱚᱥ ᱨᱮ ᱠᱩᱪᱠᱟᱣᱟᱡᱽ ᱟᱨ ᱯᱷᱞᱟᱭ ᱯᱟᱥᱴ ᱡᱟᱹᱛᱤᱭᱚ ᱨᱟᱡᱽᱱᱚᱜᱚᱨ ᱮᱞᱟᱠᱟ ᱵᱟᱦᱨᱮ ᱨᱮ ᱥᱟᱯᱲᱟᱣ ᱟᱠᱟᱱᱟ᱾ ᱢᱩᱲᱩᱫ ᱟᱠᱷᱲᱟ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱟᱨ ᱫᱳᱜ ᱫᱟᱨᱟᱢ ᱰᱤᱯᱟᱹᱴ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱛᱟᱹᱠᱤᱱ ᱥᱮᱴᱮᱨ ᱠᱤᱱ ᱛᱟᱦᱮᱸ ᱠᱟᱱᱟ ᱢᱮᱱᱛᱮ ᱠᱷᱚᱵᱚᱨ ᱨᱮ ᱵᱟᱰᱟᱭ ᱟᱠᱟᱱᱟ᱾ ᱥᱚᱦᱚᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱷᱚᱲ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱟᱹᱠᱤᱱ ᱱᱚᱣᱟ ᱫᱤᱥᱟᱹᱛᱮ ᱵᱟᱭᱩ ᱥᱮᱱᱟ ᱨᱮᱱ ᱥᱟᱱᱟᱢ ᱥᱚᱦᱮᱫ ᱠᱚ ᱛᱷᱩᱢ ᱟᱥᱤᱥ ᱠᱤᱱ ᱥᱚᱫᱚᱨ ᱟᱠᱟᱫ ᱠᱚᱣᱟ᱾ ᱠᱮᱱᱫᱨᱤᱭᱚ ᱛᱚᱫᱚᱱᱛᱚ ᱵᱩᱨᱳ, ᱥᱤᱵᱤᱟᱭ ᱫᱚ ᱡᱚᱢᱤ ᱨᱮᱱᱟᱜ ᱵᱟᱫᱟᱞ ᱛᱮ ᱪᱟᱹᱠᱨᱤ ᱠᱮᱞᱮᱝᱠᱟᱨᱤ ᱢᱟᱢᱞᱟ ᱨᱮ ᱟᱨᱡᱮᱰᱤ ᱯᱨᱚᱫᱷᱟᱱ ᱞᱟᱞᱩ ᱯᱨᱚᱥᱟᱫᱽ ᱟᱨ ᱟᱡ ᱨᱮᱱ ᱚᱲᱟᱜ ᱜᱚᱢᱠᱮ ᱨᱟᱵᱲᱤ ᱫᱮᱵᱤ ᱥᱟᱶᱛᱮ ᱟᱨᱦᱚᱸ 14 ᱡᱚᱱᱟ ᱵᱤᱨᱩᱫᱽ ᱨᱮ ᱪᱟᱨᱡᱽᱥᱤᱴ ᱮ ᱫᱟᱹᱠᱷᱤᱞ ᱟᱠᱟᱫᱟ᱾ ᱛᱚᱫᱚᱱᱛᱚ ᱨᱮ ᱵᱟᱰᱟᱭ ᱟᱠᱟᱱᱟ, ᱞᱟᱞᱩ ᱯᱨᱚᱥᱟᱫᱽ ᱨᱮᱞ ᱢᱚᱱᱛᱨᱤ ᱛᱟᱦᱮᱱ ᱚᱠᱛᱮ ᱵᱟᱯ ᱟᱠᱟᱱ ᱠᱚ ᱠᱮᱱᱫᱨᱤᱭᱚ ᱨᱮᱞ ᱨᱮᱱ ᱩᱱ ᱚᱠᱛᱮ ᱨᱮᱱ ᱡᱤᱮᱢ ᱟᱨ ᱥᱤᱯᱤᱳ ᱥᱟᱶᱛᱮ ᱡᱚᱯᱚᱲ ᱠᱟᱛᱮ ᱡᱚᱢᱤ ᱵᱟᱫᱟᱞ ᱛᱮ ᱵᱮᱥ ᱠᱚᱭᱮᱠ ᱡᱚᱱᱟ ᱪᱟᱹᱠᱨᱤ ᱠᱚ ᱮᱢᱟᱫ ᱠᱚ ᱛᱟᱦᱮᱸᱫ᱾ ᱰᱟᱠᱛᱟᱨᱤ ᱟᱨ ᱱᱟᱨᱥᱤᱝ ᱨᱮ ᱵᱷᱚᱨᱛᱤ ᱞᱟᱹᱜᱤᱫ ᱛᱮ ᱥᱚᱨᱵᱚ ᱵᱷᱟᱨᱚᱛᱤᱭᱚ MBBS, BDS ᱟᱨ BSc nursing course ᱨᱮ ᱯᱳᱭᱞᱳ ᱨᱟᱣᱩᱱᱰ ᱨᱮᱱᱟᱜ ᱠᱟᱣᱩᱱᱥᱤᱞᱤᱝ ᱛᱚᱸᱜᱮ ᱪᱟᱸᱫᱳ ᱨᱮᱱᱟᱜ ᱫᱟᱨᱟᱠᱟᱱ 11 ᱢᱟᱹᱦᱤᱛ ᱠᱷᱚᱱ ᱮᱛᱚᱦᱚᱵᱚᱜ ᱠᱟᱱᱟ, ᱪᱟᱞᱟᱜᱼᱟ 20 ᱢᱟᱹᱦᱤᱛ ᱫᱷᱟᱹᱵᱤᱡ ᱛᱮ᱾ ᱚᱱᱛᱮ ᱰᱤᱢᱰ ᱟᱨ ᱠᱮᱱᱫᱨᱤᱭᱚ ᱤᱱᱥᱴᱤᱴᱤᱭᱩᱴ ᱠᱚᱨᱮᱱᱟᱜ ᱟᱥᱚᱱ ᱨᱮ ᱯᱳᱭᱞᱳ ᱯᱚᱨᱵᱚ ᱨᱮᱱᱟᱜ ᱠᱟᱣᱩᱱᱥᱤᱞᱤᱝ ᱮᱛᱚᱦᱚᱵᱚᱜ ᱠᱟᱱᱟ ᱢᱮᱭᱟᱝ ᱠᱷᱚᱱ, ᱪᱟᱞᱟᱜᱼᱟ 20 ᱢᱟᱹᱦᱤᱛ ᱫᱷᱟᱹᱵᱤᱡ ᱛᱮ᱾ ᱯᱨᱟᱛᱷᱚᱢᱤᱠ ᱥᱤᱠᱠᱷᱟ ᱩᱱᱱᱚᱭᱚᱱ ᱯᱚᱨᱥᱚᱫ ᱦᱚᱛᱮᱛᱮ ᱥᱟᱯᱲᱟᱣ ᱯᱩᱱ ᱪᱟᱱᱟᱪ ᱢᱩᱪᱟᱹᱫ ᱨᱮ ᱯᱚᱱᱚᱛ ᱡᱟᱠᱟᱛ ᱨᱮ ᱵᱤᱛᱛᱤ ᱯᱚᱨᱤᱠᱠᱷᱟ ᱱᱮᱥᱚᱜ ᱫᱟᱨᱟᱠᱟᱱ 12 ᱢᱟᱹᱦᱤᱛ ᱠᱷᱚᱱ 17 ᱫᱷᱟᱹᱵᱤᱡ ᱛᱮ ᱦᱟᱛᱟᱣᱚᱜᱼᱟ᱾ 1,52,204 ᱡᱚᱱᱟ ᱯᱟᱹᱴᱷᱩᱣᱟᱹ ᱠᱚ 2200 ᱜᱚᱴᱟᱝ ᱯᱚᱨᱤᱠᱠᱷᱟ ᱠᱮᱱᱫᱨᱚ ᱨᱮ ᱵᱤᱱᱤᱰ ᱨᱮᱠᱚ ᱫᱩᱲᱩᱵᱼᱟ ᱢᱮᱱᱛᱮ ᱯᱚᱨᱥᱚᱫ ᱨᱮᱱ ᱥᱩᱛᱨᱮᱛ ᱛᱚᱯᱚᱱ ᱥᱟᱢᱚᱱᱛᱚᱭ ᱥᱚᱫᱚᱨ ᱟᱠᱟᱫᱟ᱾ ᱢᱚᱦᱟᱨᱟᱥᱴᱨᱚ ᱨᱮᱭᱟᱜ ᱱᱟᱥᱤᱠ ᱨᱮ ᱛᱮᱦᱮᱧ ᱵᱷᱳᱨ ᱛᱮ ᱢᱤᱫᱴᱟᱝ ᱵᱟᱥ ᱨᱮ ᱥᱮᱸᱜᱮᱞ ᱫᱷᱚᱨᱟᱣ ᱞᱮᱱᱟ᱾ ᱚᱱᱟᱛᱮ 12 ᱡᱚᱱᱟ ᱠᱚ ᱟᱛᱟᱨ ᱜᱚᱡ ᱟᱠᱟᱱᱟ ᱟᱨ 30 ᱡᱚᱱᱟ ᱠᱚ ᱡᱚᱠᱷᱚᱢ ᱟᱠᱟᱱᱟ᱾ ᱢᱩᱢᱵᱟᱭ ᱳᱨᱚᱝᱜᱟᱵᱟᱫᱽ ᱡᱟᱛᱤᱭᱚ ᱥᱚᱲᱚᱠ ᱨᱮ ᱵᱟᱥ ᱜᱟᱹᱰᱤ ᱥᱟᱶᱛᱮ ᱥᱩᱱᱩᱢ ᱴᱮᱝᱠᱟᱨ ᱜᱟᱹᱰᱤ ᱠᱤᱱᱟᱜ ᱛᱟᱯᱟᱠᱤᱡ ᱛᱮ ᱱᱚᱣᱟ ᱵᱮᱜᱷᱚᱴᱚᱱ ᱫᱚ ᱦᱩᱭ ᱟᱠᱟᱱᱟ᱾ ᱱᱚᱣᱟ ᱵᱮᱜᱷᱚᱴᱚᱱ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱹᱦᱤᱨ ᱫᱩᱠ ᱮ ᱥᱚᱫᱚᱨ ᱟᱠᱟᱫᱟ᱾ ᱥᱟᱶᱛᱮ ᱯᱨᱚᱫᱷᱟᱱ ᱢᱚᱱᱛᱨᱤ ᱡᱟᱛᱤᱭᱚ ᱛᱨᱟᱱ ᱛᱚᱦᱚᱵᱤᱞ ᱠᱷᱚᱱ ᱜᱚᱡ ᱟᱠᱟᱱ ᱦᱚᱲ ᱨᱮᱱ ᱜᱷᱟᱨᱚᱸᱡᱤᱭᱟᱹ ᱠᱚᱫᱚ 2 ᱞᱟᱠᱷ ᱟᱨ ᱡᱚᱠᱷᱚᱢ ᱠᱚᱫᱚ 50,000 ᱠᱟᱛᱮ ᱴᱟᱠᱟ ᱢᱤᱫᱠᱟᱞᱤᱱ ᱥᱚᱯᱚᱦᱚᱫ ᱮᱢᱚᱜ ᱠᱟᱛᱷᱟᱭ ᱪᱷᱟᱹᱴᱭᱟᱹᱨ ᱟᱠᱟᱫᱟ᱾ ᱩᱛᱛᱚᱨ ᱵᱚᱝᱜᱚ ᱨᱮᱭᱟᱜ ᱡᱚᱞᱯᱟᱭᱜᱩᱲᱤ ᱢᱟᱞ ᱵᱟᱡᱟᱨ ᱨᱮ ᱢᱟᱞ ᱱᱟᱹᱭ ᱨᱮ ᱵᱚᱸᱜᱟ ᱢᱮᱲ ᱵᱷᱟᱥᱟᱣ ᱚᱠᱛᱮᱱᱟᱝ ᱵᱮᱜᱷᱚᱴᱚᱱ ᱤᱫᱤ ᱠᱟᱛᱮ ᱚᱸᱰᱮᱱ ᱯᱨᱚᱥᱟᱥᱚᱱ ᱟᱨ ᱢᱟᱲᱛᱮ ᱠᱚ ᱠᱷᱟᱹᱞᱤᱱᱟᱜ ᱛᱮ ᱵᱟᱹᱲᱤᱡ ᱨᱮᱱᱟᱜ ᱠᱚ ᱪᱮᱥᱴᱟᱭᱮᱫ ᱠᱚᱣᱟ ᱢᱮᱱᱛᱮ ᱯᱚᱱᱚᱛ ᱥᱚᱨᱠᱟᱨᱮ ᱥᱚᱫᱚᱨ ᱟᱠᱟᱫᱟ᱾ ᱱᱚᱵᱟᱱᱱᱚ ᱠᱷᱚᱱ ᱡᱟᱹᱨᱤ ᱟᱠᱟᱱ ᱢᱤᱫ ᱵᱤᱵᱨᱤᱛᱤ ᱨᱮ ᱯᱟᱨᱚᱢᱮᱱ 5 ᱢᱟᱹᱦᱤᱛ ᱚᱸᱰᱮ ᱯᱨᱚᱥᱟᱥᱚᱱᱟᱜ ᱡᱚᱛᱷᱮᱥᱴᱚ ᱵᱮᱵᱚᱥᱛᱟ ᱵᱟᱝ ᱛᱟᱦᱮᱸ ᱠᱟᱱᱟ ᱟᱨ ᱥᱮ ᱵᱟᱝ ᱫᱟᱜ ᱯᱷᱳᱲ ᱦᱩᱭ ᱠᱟᱱᱟ ᱢᱮᱱᱛᱮ ᱱᱮ ᱦᱚᱲ ᱠᱚ ᱡᱟᱦᱟᱸ ᱵᱟᱹᱲᱤᱡ ᱠᱚ ᱵᱩᱡᱷᱟᱹᱣᱮᱫ ᱠᱚᱣᱟ, ᱚᱱᱟ ᱨᱮᱱᱟᱜ ᱠᱚᱰᱨᱟ ᱱᱤᱱᱫᱟᱹ ᱦᱩᱭ ᱟᱠᱟᱱᱟ᱾ ᱯᱨᱚᱥᱟᱥᱚᱱᱟᱜ ᱠᱩᱨᱩᱢᱩᱴᱩ ᱛᱮ 450 ᱡᱚᱱᱟ ᱢᱟᱹᱱᱢᱤ ᱜᱷᱩᱴᱩ ᱡᱟᱭᱜᱟ ᱨᱮᱠᱚ ᱥᱚᱨᱟᱣ ᱟᱹᱜᱩ ᱥᱚᱢᱵᱷᱚᱵ ᱟᱠᱟᱱᱟ ᱢᱮᱱᱛᱮ ᱵᱤᱵᱨᱤᱛᱤ ᱨᱮ ᱫᱟᱹᱵᱤ ᱟᱠᱟᱱᱟ᱾ ᱡᱚᱞᱯᱟᱭᱜᱩᱲᱤ ᱢᱟᱞ ᱵᱟᱡᱟᱨ ᱨᱮ ᱢᱟᱞ ᱱᱟᱹᱭ ᱨᱮ ᱵᱚᱸᱜᱟ ᱢᱮᱲ ᱵᱷᱟᱥᱟᱱ ᱨᱮ ᱥᱮᱱ ᱠᱟᱛᱮ ᱦᱚᱲᱯᱟ ᱵᱟᱝᱛᱮ ᱜᱚᱡ ᱜᱩᱨ ᱨᱮᱱᱟᱜ ᱜᱷᱚᱴᱚᱱ ᱨᱮ ᱤᱞᱟᱢᱵᱟᱡᱟᱨ ᱯᱩᱨᱚᱥᱚᱵᱷᱟ ᱟᱨ ᱢᱚᱦᱚᱠᱩᱢᱟ ᱯᱨᱚᱥᱟᱥᱚᱱ ᱵᱟᱵ ᱠᱟᱛᱮ ᱞᱤᱠᱷᱤᱛᱚ ᱮᱡᱟᱦᱮᱨ ᱠᱚ ᱫᱟᱭᱮᱨ ᱟᱠᱟᱫᱟ᱾ ᱜᱚᱡ ᱟᱠᱟᱱ ᱦᱚᱲ ᱨᱮᱱ ᱜᱷᱟᱨᱚᱸᱡᱤᱭᱟᱹ ᱠᱚ ᱫᱟᱜ ᱯᱟᱴᱟᱱ ᱫᱚᱯᱛᱚᱨ ᱵᱤᱨᱩᱫᱽ ᱨᱮᱦᱚᱸ ᱜᱟᱹᱯᱷᱞᱟᱹᱛᱤ ᱨᱮᱱᱟᱜ ᱞᱟᱹᱞᱤᱥ ᱟᱹᱜᱩ ᱟᱠᱟᱱᱟ᱾ ᱱᱚᱣᱟ ᱵᱮᱜᱷᱚᱴᱚᱱ ᱨᱮ ᱚᱸᱰᱮᱱ ᱵᱟᱥᱤᱱᱫᱟ ᱫᱤᱞᱤᱯ ᱯᱚᱱᱰᱤᱛ ᱨᱮᱱ ᱚᱲᱟᱜ ᱜᱚᱢᱠᱮ ᱵᱤᱵᱷᱟ ᱫᱮᱵᱤ ᱟᱨ ᱦᱚᱯᱚᱱ ᱛᱮᱫ ᱚᱝᱥᱩ ᱠᱤᱱ ᱜᱚᱡ ᱟᱠᱟᱱᱟ᱾ ᱱᱚᱣᱟ ᱫᱤᱥᱟᱹᱛᱮ ᱫᱤᱞᱤᱯ ᱵᱟᱹᱵᱩ ᱟᱨ ᱟᱨᱦᱚᱸ ᱠᱚ ᱜᱚᱡ ᱟᱠᱟᱱ ᱦᱚᱲ ᱨᱮᱱ ᱜᱷᱟᱨᱚᱸᱡᱤᱭᱟᱹ ᱠᱚ ᱦᱚᱞᱟᱱᱚᱜ ᱛᱷᱟᱱᱟ ᱨᱮ ᱞᱟᱹᱞᱤᱥ ᱠᱚ ᱫᱟᱭᱮᱨ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱯᱮ ᱢᱟᱦᱟ ᱨᱮᱱᱟᱜ ᱥᱟᱸᱜᱷᱟᱨ ᱨᱮ ᱜᱟᱯᱟᱱᱚᱜ ᱜᱩᱡᱽᱨᱟᱴ ᱛᱮᱭ ᱥᱮᱱᱚᱜᱼᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱠᱮᱱᱫᱨᱚ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢᱮᱫᱟ᱾ ᱱᱤᱛᱚᱜ ᱫᱚ ᱟᱸᱡᱚᱢ ᱯᱮ ᱢᱩᱱᱥᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱢᱩᱱᱥᱤ ᱦᱮᱢᱵᱨᱚᱢ, ᱮᱱᱡᱮᱞᱟ ᱴᱩᱰᱩ ᱟᱨ ᱥᱩᱢᱤ ᱢᱟᱱᱰᱤ᱾ ᱯᱩᱨᱩᱵ ᱠᱷᱚᱱ ᱪᱚᱝ ᱡᱩᱨᱤ, ᱯᱚᱪᱷᱤᱢ ᱠᱷᱚᱱ ᱪᱚᱝ ᱯᱮᱲᱟ ᱡᱩᱨᱤ ᱠᱚ ᱦᱮᱡ ᱟᱠᱟᱱᱟ᱾ ᱯᱩᱨᱩᱵ ᱠᱷᱚᱱ ᱪᱚᱝ ᱡᱩᱨᱤ, ᱯᱚᱪᱷᱤᱢ ᱠᱷᱚᱱ ᱪᱚᱝ ᱯᱮᱲᱟ ᱡᱩᱨᱤ ᱠᱚ ᱦᱮᱡ ᱟᱠᱟᱱᱟ᱾ ᱟᱠᱚ ᱯᱟᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ, ᱰᱚᱵᱚᱜ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱟᱠᱚ ᱯᱟᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ, ᱰᱚᱵᱚᱜ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱯᱩᱨᱩᱵ ᱠᱷᱚᱱ ᱪᱚᱝ ᱡᱩᱨᱤ, ᱯᱚᱪᱷᱤᱢ ᱠᱷᱚᱱ ᱪᱚᱝ ᱯᱮᱲᱟ ᱡᱩᱨᱤ ᱠᱚ ᱦᱮᱡ ᱟᱠᱟᱱᱟ᱾ ᱯᱩᱨᱩᱵ ᱠᱷᱚᱱ ᱪᱚᱝ ᱡᱩᱨᱤ, ᱯᱚᱪᱷᱤᱢ ᱯᱟᱹᱪᱷᱤᱢ ᱠᱷᱚᱱ ᱪᱚᱝ ᱯᱮᱲᱟ ᱡᱩᱨᱤ ᱠᱚ ᱦᱮᱡ ᱟᱠᱟᱱᱟ᱾ ᱯᱟᱠᱚ ᱯᱟᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ᱾ ᱰᱚᱵᱚ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱯᱟᱠᱚ ᱯᱟᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ᱾ ᱰᱚᱵᱚ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱯᱩᱨᱩᱵ ᱠᱷᱚᱱ ᱪᱚᱝ ᱡᱩᱨᱤ, ᱯᱟᱹᱪᱷᱤᱢ ᱠᱷᱚᱱ ᱪᱚᱝ ᱯᱮᱲᱟ ᱡᱩᱨᱤ ᱠᱚ ᱦᱮᱡ ᱟᱠᱟᱱᱟ᱾ ᱯᱩᱨᱩᱵ ᱠᱷᱚᱱ ᱪᱚᱝ ᱡᱩᱨᱤ, ᱯᱟᱹᱪᱷᱤᱢ ᱠᱷᱚᱱ ᱪᱚᱝ ᱯᱮᱲᱟ ᱡᱩᱨᱤ ᱠᱚ ᱦᱮᱡ ᱟᱠᱟᱱᱟ᱾ ᱯᱟᱠᱚ ᱯᱟᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ᱾ ᱰᱚᱵᱚ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱯᱟᱠᱚ ᱯᱟᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ᱾ ᱰᱚᱵᱚ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱢᱩᱱᱥᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱚ ᱛᱟᱦᱮᱸ ᱠᱟᱱᱟ ᱢᱩᱱᱥᱤ ᱦᱮᱢᱵᱨᱚᱢ, ᱮᱱᱡᱮᱞᱟ ᱴᱩᱰᱩ ᱟᱨ ᱥᱩᱢᱤ ᱢᱟᱱᱰᱤ᱾ ᱱᱤᱛᱚᱜ ᱫᱚ ᱟᱸᱡᱚᱢ ᱯᱮ ᱧᱩᱛᱩᱢᱟᱱ ᱥᱮᱨᱮᱧ ᱠᱟᱹᱨᱤᱜᱚᱞ ᱠᱟᱹᱱᱩᱨᱟᱢ ᱥᱚᱨᱮᱱ ᱥᱟᱶ ᱠᱩᱯᱞᱤ ᱨᱚᱯᱚᱲ᱾ ᱠᱩᱠᱞᱤ ᱨᱮᱫᱚ ᱨᱟᱵᱚᱱ ᱵᱟᱥᱠᱮ᱾ ᱱᱚᱣᱟ ᱫᱚ 2010 ᱥᱮᱨᱢᱟ ᱨᱮᱱᱟᱜ 9 ᱥᱮᱯᱴᱮᱢᱵᱚᱨ ᱢᱟᱹᱦᱤᱛ ᱦᱤᱞᱳᱜ ᱨᱮᱠᱚᱨᱰᱤᱝ ᱦᱩᱭ ᱞᱮᱱᱟ᱾ ᱥᱟᱱᱛᱟᱲᱤ ᱟᱠᱷᱲᱟ ᱨᱮ ᱛᱮᱦᱮᱧ ᱫᱚᱞᱮ ᱱᱮᱣᱛᱟ ᱟᱠᱟᱫᱮᱭᱟ ᱧᱩᱛᱩᱢᱟᱱ ᱥᱮᱨᱮᱧ ᱠᱟᱹᱨᱤᱜᱚᱞ ᱥᱮ ᱨᱩᱥᱤᱠᱟ ᱢᱟᱱᱚᱛᱟᱱ ᱠᱟᱹᱱᱩᱨᱟᱢ ᱥᱚᱨᱮᱱ᱾ ᱞᱟᱹᱭ ᱛᱚᱨᱟ ᱞᱟᱹᱠᱛᱤ ᱠᱟᱱᱟ, ᱠᱟᱹᱱᱩᱨᱟᱢ ᱥᱚᱨᱮᱱ ᱫᱚ 2010 ᱥᱟᱞ ᱨᱮᱭᱟᱜ ᱯᱚᱪᱷᱤᱢ ᱵᱟᱝᱞᱟ ᱥᱚᱨᱠᱟᱨᱟᱜ ᱵᱮᱼᱞᱟᱦᱟᱱᱛᱤ ᱜᱟᱛᱟᱠ ᱵᱷᱟᱹᱞᱟᱹᱭ ᱫᱚᱯᱛᱚᱨ ᱯᱟᱦᱴᱟ ᱠᱷᱚᱱ ᱞᱟᱞ ᱥᱩᱠᱨᱟᱹ ᱳᱨᱟᱸᱣ ᱩᱱᱩᱭᱦᱟᱹᱨ ᱥᱤᱨᱯᱟᱹᱭ ᱧᱟᱢ ᱟᱠᱟᱫᱟ᱾ ᱠᱟᱹᱱᱩᱨᱟᱢ ᱥᱚᱨᱮᱱ ᱫᱚ ᱢᱮᱫ ᱛᱮᱭ ᱠᱷᱟᱴᱚ ᱜᱮᱭᱟ᱾ ᱜᱚᱢᱠᱮ, ᱟᱞᱮ ᱯᱟᱦᱴᱟ ᱠᱷᱚᱱ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱦᱮᱸ, ᱡᱚᱦᱟᱨ ᱜᱮ᱾ ᱠᱟᱹᱱᱩᱨᱟᱢ ᱵᱟᱹᱵᱩ, ᱟᱢᱟᱜ ᱡᱟᱱᱟᱢ ᱟᱹᱛᱩ ᱫᱤᱥᱚᱢ ᱫᱚ ᱚᱠᱟᱨᱮ ᱠᱟᱱ ᱛᱟᱢᱟ? ᱤᱧᱟᱹᱜ ᱡᱟᱱᱟᱢ ᱟᱹᱛᱩ ᱫᱤᱥᱚᱢ ᱫᱚ ᱩᱫᱟᱹᱞᱤᱭᱟᱹ, ᱡᱮᱞᱟ ᱯᱚᱥᱪᱤᱢ ᱢᱮᱫᱤᱱᱤᱯᱩᱨ, ᱛᱷᱟᱱᱟ ᱜᱳᱣᱟᱞᱛᱳᱲ᱾ ᱜᱚᱜᱚᱣᱟᱜ ᱧᱩᱛᱩᱢ ᱫᱚ ᱨᱟᱛᱢᱩᱱᱤ ᱥᱚᱨᱮᱱ ᱟᱨ ᱵᱟᱵᱟᱣᱟᱜ ᱧᱩᱛᱩᱢ ᱫᱚ ᱯᱟᱹᱨᱟᱹᱣ ᱥᱚᱨᱮᱱ᱾ ᱵᱟᱱᱟ ᱦᱚᱲ ᱜᱮᱠᱤᱱ ᱵᱚᱸᱜᱟ ᱛᱟᱞᱟ ᱦᱳᱭ, ᱟᱠᱟᱱᱟ᱾ ᱩᱱᱠᱤᱱ ᱫᱚ ᱵᱟᱱᱟ ᱦᱚᱲ ᱜᱮᱠᱤᱱ ᱵᱚᱸᱜᱟ ᱛᱟᱞᱟ ᱟᱠᱟᱱᱟ᱾ ᱟᱢᱟᱜ ᱩᱢᱮᱨ ᱛᱮᱦᱮᱧ ᱛᱤᱱᱟᱹᱜ ᱠᱟᱱ ᱛᱟᱢᱟ? ᱤᱧᱟᱹᱜ ᱩᱢᱮᱨ 50 ᱜᱟᱱ ᱵᱳᱫᱷᱚᱭ ᱦᱩᱭᱩᱜᱼᱟ᱾ 50 ᱵᱚᱪᱷᱚᱨ ᱞᱮᱠᱟ ᱩᱢᱮᱨ ᱛᱟᱢ᱾ ᱦᱳᱭ᱾ ᱚᱠᱟ ᱦᱤᱞᱳᱜ ᱥᱤᱨᱯᱟᱹ ᱠᱚ ᱮᱢᱟᱫ ᱢᱮᱭᱟ, ᱚᱱᱟ ᱫᱤᱥᱟᱹ ᱦᱮᱱᱟᱜ ᱛᱟᱢᱟ? ᱤᱝᱨᱮᱡᱤ 27 ᱛᱟᱹᱨᱤᱠᱷ, ᱦᱳᱭ, ᱟᱜᱚᱥᱴ ᱨᱮᱱᱟᱜ 27᱾ 27 ᱛᱟᱹᱨᱤᱠᱷ ᱦᱤᱞᱳᱜ ᱥᱤᱨᱯᱟᱹ ᱠᱚ ᱥᱤᱨᱯᱟᱹ ᱠᱚ ᱮᱢᱟᱫᱤᱧᱟ᱾ ᱮᱢᱟᱫ ᱢᱮᱭᱟ᱾ ᱟᱹᱛᱩ ᱫᱤᱥᱚᱢ ᱠᱷᱚᱱ ᱪᱤᱠᱟᱹ ᱞᱮᱠᱟᱛᱮ ᱠᱳᱞᱠᱟᱛᱟ ᱛᱮᱢ ᱦᱮᱡ ᱮᱱᱟ? ᱚ, ᱚᱱᱟ ᱥᱤᱨᱯᱟᱹ ᱮᱢᱚᱜ ᱦᱤᱞᱳᱜ? ᱦᱳᱭ, ᱟᱫᱚ ᱚᱱᱟ ᱢᱟᱲᱟᱝ ᱦᱤᱞᱳᱜ ᱜᱟᱹᱰᱤ ᱱᱟᱦᱟᱜ ᱠᱚ ᱤᱫᱤ ᱞᱮᱫᱟ ᱤᱧ ᱴᱷᱮᱱ᱾ ᱚ, ᱥᱚᱨᱠᱟᱨ ᱯᱟᱦᱴᱟ ᱠᱷᱚᱱ ᱜᱮ? ᱥᱚᱨᱠᱟᱨ ᱯᱟᱦᱴᱟ ᱠᱷᱚᱱᱟᱜ ᱜᱮ ᱤᱧ ᱴᱷᱮᱱ ᱜᱟᱹᱰᱤ ᱠᱚ ᱤᱫᱤ ᱞᱮᱫᱟ᱾ ᱟᱫᱚ ᱜᱟᱹᱰᱤ ᱛᱮᱜᱮ, ᱟᱫᱚ ᱢᱟᱱᱮ ᱱᱚᱰᱮ ᱠᱚ ᱟᱹᱜᱩ ᱠᱤᱫᱤᱧᱟ, ᱥᱚᱞᱴ ᱞᱮᱠ ᱥᱴᱮᱰᱤᱭᱟᱢ ᱛᱮ᱾ ᱟᱪᱪᱷᱟ᱾ ᱚᱸᱰᱮ ᱟᱫᱚ ᱩᱱ ᱦᱤᱞᱳᱜ ᱢᱤᱫ ᱫᱤᱱ ᱞᱮ ᱛᱟᱦᱮᱸᱭᱮᱱᱟ ᱧᱤᱫᱟᱹ ᱫᱚ᱾ ᱟᱫᱚ ᱛᱟᱭᱱᱚᱢ ᱦᱤᱞᱳᱜ ᱫᱚ ᱟᱨᱦᱚᱸ ᱟᱠᱚᱣᱟᱜ ᱥᱯᱮᱥᱟᱞ ᱜᱟᱹᱰᱤ ᱛᱮ ᱟᱨᱦᱚᱸ ᱠᱚ ᱟᱹᱜᱩ ᱠᱤᱫᱤᱧᱟ ᱚᱱᱟ ᱥᱤᱨᱯᱟᱹ ᱮᱢᱚᱜ ᱴᱷᱮᱱ᱾ ᱚᱱᱮ ᱨᱚᱵᱤᱱᱫᱨᱚ ᱥᱚᱫᱚᱱ᱾ ᱦᱳᱭ, ᱨᱚᱵᱤᱱᱫᱨᱚ ᱥᱚᱫᱚᱱ ᱨᱮ, ᱨᱚᱵᱤᱱᱫᱨᱚ ᱥᱚᱫᱚᱱ ᱦᱚᱞ ᱨᱮ᱾ ᱦᱳᱭ, ᱦᱳᱭ, ᱚᱸᱰᱮ᱾ ᱟᱢ ᱥᱟᱶᱛᱮ ᱚᱠᱚᱭ ᱠᱚᱠᱚ ᱦᱮᱡ ᱫᱟᱨᱟ ᱞᱮᱱᱟ? ᱤᱧᱤᱡ ᱵᱟᱹᱦᱩᱭ ᱦᱮᱡ ᱞᱮᱱᱟ᱾ ᱟᱪᱪᱷᱟ᱾ ᱚᱱᱟ ᱥᱟᱶᱛᱮ ᱤᱧᱤᱡ ᱢᱤᱫᱴᱟᱝ ᱜᱤᱫᱽᱨᱟᱹ ᱟᱨ ᱤᱧ ᱥᱟᱶᱛᱮ ᱢᱤᱫᱴᱟᱝ ᱠᱩᱢᱟᱹᱧ ᱠᱚᱲᱟ᱾ ᱨᱚᱵᱤᱱᱫᱨᱚ ᱥᱚᱫᱚᱱ ᱨᱮ ᱡᱚᱠᱷᱚᱱᱮᱢ ᱦᱮᱡ ᱮᱱᱟ, ᱚᱠᱚᱭᱟᱜ ᱛᱤ ᱠᱷᱚᱱ ᱥᱤᱨᱯᱟᱹ ᱫᱚᱢ ᱟᱛᱟᱝ ᱠᱮᱫᱟ? ᱚᱱᱟ ᱫᱚ ᱟᱵᱚᱭᱤᱡ ᱚᱱᱮ ᱯᱚᱥᱪᱤᱢ ᱵᱟᱝᱞᱟ ᱢᱩᱠᱠᱷᱚᱢᱚᱱᱛᱨᱤ, ᱩᱱᱤᱭᱟᱜ ᱛᱤ ᱠᱷᱚᱱ ᱜᱮ ᱱᱚᱣᱟ ᱥᱤᱨᱯᱟᱹ ᱫᱚᱧ ᱮᱱᱛᱮ ᱮᱢᱟᱫᱤᱧᱟᱭ᱾ ᱪᱮᱫ ᱪᱮᱫ ᱠᱚ ᱮᱢᱟᱫ ᱢᱮᱭᱟ? ᱠᱟᱹᱣᱰᱤ ᱢᱟ ᱢᱮᱱᱟᱜ ᱜᱮᱭᱟ, ᱚᱱᱟ ᱫᱚ ᱟᱞᱟᱫᱟ ᱠᱟᱛᱷᱟ᱾ ᱟᱨ ᱪᱮᱫ ᱠᱚᱠᱚ ᱮᱢᱟᱫ ᱢᱮᱭᱟ? ᱟᱨ ᱚᱱᱟ ᱪᱟᱫᱚᱨ ᱠᱚ, ᱮᱱᱛᱮ ᱵᱟᱹᱦᱩ ᱞᱟᱹᱜᱤᱫ ᱚᱱᱟ ᱞᱩᱜᱽᱲᱤ ᱠᱚᱦᱚᱸ᱾ ᱟᱪᱪᱷᱟ᱾ ᱢᱤᱫᱴᱟᱝ ᱥᱚᱨᱠᱟᱨᱤ ᱥᱟᱨᱴᱤᱯᱷᱤᱠᱮᱴ᱾ ᱥᱟᱨᱴᱤᱯᱷᱤᱠᱮᱴ᱾ ᱥᱤᱨᱯᱟᱹ ᱡᱚᱠᱷᱚᱱᱮ ᱪᱟᱞᱟᱢ ᱠᱟᱱᱟ, ᱩᱱ ᱚᱠᱟ ᱞᱮᱠᱟᱢ ᱩᱭᱦᱟᱹᱨ ᱠᱮᱫᱟ? ᱚᱠᱚᱭᱟᱜ ᱠᱟᱛᱷᱟ ᱠᱚ ᱟᱢᱮᱢ ᱩᱭᱦᱟᱹᱨ ᱛᱤᱭᱳᱜ ᱠᱮᱫᱟ ᱩᱱ? ᱤᱧ ᱵᱟᱵᱟ, ᱤᱧ ᱭᱩ ᱟᱨ ᱤᱧᱤᱡ ᱜᱩᱨᱩ ᱵᱷᱩᱵᱚᱱ ᱢᱩᱨᱢᱩ, ᱟᱨ ᱟᱵᱚᱭᱤᱡ ᱡᱟᱦᱟᱸ ᱯᱚᱱᱰᱤᱛ ᱚᱞ ᱜᱩᱨᱩ ᱨᱚᱜᱷᱩᱱᱟᱛᱷ ᱢᱩᱨᱢᱩ, ᱥᱟᱹᱫᱷᱩ ᱨᱟᱢᱪᱟᱸᱫᱽ ᱢᱩᱨᱢᱩ, ᱩᱱᱠᱩ ᱠᱚ ᱟᱫᱚᱧ ᱩᱭᱦᱟᱹᱨ ᱠᱮᱫ ᱠᱚᱣᱟ ᱞᱮ᱾ ᱟᱢ ᱡᱟᱦᱟᱱᱟᱜ ᱢᱤᱫ ᱵᱟᱨ ᱠᱟᱛᱷᱟ ᱚᱸᱰᱮᱢ ᱞᱟᱹᱭ ᱞᱮᱫᱟ? ᱟᱫᱚ ᱢᱤᱫ ᱵᱟᱨ ᱠᱟᱛᱷᱟ ᱫᱚ ᱟᱫᱚ ᱵᱟᱹᱧ ᱞᱟᱹᱭ ᱞᱮᱫᱟ᱾ ᱚᱱᱩᱥᱴᱷᱟᱱ ᱛᱚ ᱛᱟᱦᱮᱸ ᱠᱟᱱ ᱜᱮᱭᱟ, ᱛᱮ ᱟᱫᱚ ᱥᱮᱨᱮᱧ ᱫᱚᱠᱚ ᱥᱮᱨᱮᱧ ᱦᱚᱪᱚ ᱞᱤᱫᱤᱧᱟ᱾ ᱟᱨ ᱚᱸᱰᱮᱢ ᱥᱮᱨᱮᱧ ᱠᱮᱫᱟ? ᱦᱳᱭ, ᱥᱮᱨᱮᱧ ᱠᱮᱫᱟ᱾ ᱚᱠᱟ ᱥᱮᱨᱮᱧ ᱮᱢ ᱥᱮᱨᱮᱧ ᱠᱮᱫᱟ ᱛᱮᱦᱮᱧ? ᱢᱟᱥᱮ ᱠᱟᱹᱴᱤᱡ ᱚᱱᱟ ᱥᱮᱨᱮᱧ ᱜᱮ ᱟᱸᱡᱚᱢ ᱟᱵᱚᱱ ᱢᱮ᱾ ᱱᱚᱣᱟ ᱥᱮᱨᱮᱧ ᱨᱟᱦᱟ ᱜᱚᱴᱟ ᱢᱟᱥᱮᱱ ᱠᱤᱫᱤ, ᱠᱷᱮᱨᱣᱟᱞ ᱥᱮᱨᱮᱧ ᱞᱟᱠᱪᱟᱨᱮᱢ ᱩᱱᱩᱢ ᱠᱤᱫᱤᱧ, ᱠᱷᱮᱨᱣᱟᱞ ᱥᱮᱨᱮᱧ ᱞᱟᱠᱪᱟᱨᱤᱧ ᱩᱱᱩᱢᱮᱱᱟ᱾ ᱤᱧᱟᱹᱜ ᱵᱟᱱᱟᱢ ᱨᱟᱦᱟᱭ ᱥᱚᱲᱚᱢ ᱨᱟᱥᱮᱭᱟᱫᱟ, ᱥᱚᱸᱫᱷᱟᱲ ᱜᱮ ᱦᱚᱲ ᱠᱚᱠᱚ ᱦᱟᱹᱵᱨᱩ ᱟᱱᱟ, ᱥᱚᱸᱫᱷᱟᱲ ᱜᱮ ᱦᱚᱲ ᱠᱚᱠᱚ ᱦᱟᱹᱵᱨᱩ ᱟᱱᱟ᱾ ᱱᱮᱣᱛᱟ ᱠᱤᱫᱤᱧᱟ ᱠᱚ ᱟᱭᱢᱟ ᱜᱟᱶᱛᱟ ᱴᱚᱴᱷᱟ, ᱨᱮᱸᱜᱮᱡ ᱠᱤᱥᱟᱹᱲ ᱦᱚᱲ ᱠᱚ ᱛᱤᱭᱟᱹᱜ ᱠᱤᱫᱤᱧ, ᱨᱮᱸᱜᱮᱡ ᱠᱤᱥᱟᱹᱲ ᱦᱚᱲ ᱠᱚ ᱛᱤᱭᱟᱹᱜ ᱠᱤᱫᱤᱧ᱾ ᱵᱟᱱᱟᱢ ᱨᱟᱦᱟ ᱜᱮ ᱪᱚᱭ ᱫᱤᱥᱚᱢ ᱵᱟᱞᱴᱟ ᱠᱤᱫᱤᱧ᱾ ᱛᱤ ᱡᱟᱠᱟᱛ ᱦᱚᱲ ᱠᱚ ᱯᱮᱲᱟ ᱠᱤᱫᱤᱧ, ᱫᱷᱟᱹᱨᱛᱤ ᱡᱟᱠᱟᱛ ᱦᱚᱲ ᱠᱚ ᱯᱮᱲᱟ ᱠᱤᱫᱤᱧ᱾ ᱱᱚᱣᱟ ᱥᱮᱨᱮᱧ ᱛᱟᱭᱚᱢ ᱦᱚᱲ ᱠᱚ ᱚᱠᱟ ᱞᱮᱠᱟᱢ ᱵᱩᱡᱷᱟᱹᱣ ᱠᱮᱫ ᱠᱚᱣᱟ? ᱦᱚᱲ ᱟᱫᱚ ᱠᱷᱩᱵ ᱡᱳᱨ ᱛᱤ ᱠᱚ ᱛᱷᱟᱭᱚ ᱵᱟᱲᱟ ᱛᱤ ᱠᱚ ᱛᱷᱟᱭᱚ ᱠᱮᱫᱟ᱾ ᱠᱟᱹᱱᱩᱨᱟᱢ, ᱥᱚᱨᱠᱟᱨ ᱯᱟᱦᱴᱟ ᱠᱷᱚᱱ ᱛᱚ ᱱᱚᱣᱟ ᱥᱤᱨᱯᱟᱹᱢ ᱧᱟᱢ ᱠᱮᱫᱟ ᱛᱚ? ᱦᱳᱭ, ᱛᱮᱦᱮᱧ 50 ᱵᱚᱪᱷᱚᱨ ᱩᱢᱮᱨ ᱨᱮ ᱛᱮᱦᱮᱧ ᱟᱢᱟᱜ ᱫᱟᱭᱤᱛᱛᱚ ᱟᱨᱚ ᱵᱟᱹᱲᱛᱤᱭᱮᱱ ᱛᱟᱢᱟ ᱛᱚ, ᱟᱨᱦᱚᱸ ᱚᱠᱟ ᱞᱮᱠᱟᱱᱟᱜ ᱠᱟᱛᱷᱟ ᱠᱚᱢ ᱩᱭᱦᱟᱹᱨ ᱵᱟᱲᱟᱭᱮᱫᱟ? ᱱᱚᱣᱟ ᱠᱷᱚᱱᱟᱜ ᱦᱚᱸ ᱱᱟᱯᱟᱭ ᱥᱮᱨᱮᱧ ᱨᱮᱱᱟᱜ ᱤᱧ ᱠᱩᱨᱩᱢᱩᱴᱩᱭᱮᱫᱟ᱾ ᱵᱷᱤᱱᱟᱹ ᱵᱷᱤᱱᱟᱹ ᱮᱞᱟᱠᱟ ᱠᱚᱨᱮ ᱪᱟᱞᱟᱣ ᱠᱟᱛᱮ ᱟᱢ ᱠᱤ ᱥᱮᱨᱮᱧ ᱚᱱᱠᱟ ᱪᱮᱞᱟ ᱠᱚᱢ ᱵᱮᱱᱟᱣ ᱵᱟᱲᱟᱭᱮᱫ ᱠᱚᱣᱟ ᱥᱮ ᱥᱮᱨᱮᱧ ᱠᱚᱢ ᱥᱮᱬᱟ ᱟᱠᱚ ᱠᱟᱱᱟ? ᱥᱮᱨᱮᱧ ᱠᱚᱦᱚᱸ ᱱᱟᱜ ᱥᱮᱬᱟ ᱟᱠᱚ ᱠᱟᱱᱟ, ᱡᱮᱢᱚᱱ ᱟᱵᱚᱣᱟᱜ ᱡᱷᱟᱲᱜᱨᱟᱢ ᱮᱢᱱᱤ ᱢᱤᱫᱴᱟᱝ ᱥᱟᱱᱛᱟᱲᱤ ᱵᱮᱥᱤᱠ ᱥᱠᱩᱞ ᱢᱮᱱᱟᱜᱼᱟ, ᱚᱱᱟ ᱠᱚᱨᱮ ᱦᱚᱸᱧ ᱥᱮᱬᱟ ᱵᱟᱲᱟ ᱟᱠᱚᱣᱟ᱾ ᱨᱚᱲᱪᱚᱱᱫᱨᱚᱠᱚᱱᱟ ᱥᱮᱨᱮᱧ ᱠᱚᱫᱚᱧ ᱥᱮᱬᱟ ᱵᱟᱲᱟ ᱟᱠᱚᱣᱟ᱾ ᱥᱚᱨᱠᱟᱨ ᱯᱟᱦᱴᱟ ᱠᱷᱚᱱ ᱢᱟᱭ ᱥᱟᱨᱦᱟᱣ ᱠᱮᱫ ᱢᱮᱜᱮᱭᱟ ᱥᱮᱨᱮᱧ ᱨᱩᱥᱤᱠᱟ ᱞᱮᱠᱟᱛᱮ᱾ ᱤᱱᱟᱹ ᱵᱮᱜᱚᱨ ᱟᱨ ᱡᱟᱦᱟᱸ ᱠᱚᱨᱮ ᱚᱱᱠᱟ ᱠᱚ ᱥᱟᱨᱦᱟᱣ ᱟᱠᱟᱫ ᱢᱮᱭᱟ? ᱢᱟᱲᱟᱝ ᱫᱚᱠᱚ ᱥᱟᱨᱦᱟᱣ ᱞᱤᱫᱤᱧᱟ ᱚᱱᱟ ᱥᱮᱢᱞᱮᱫ ᱯᱟᱦᱴᱟ ᱠᱷᱚᱱ, ᱢᱮᱫᱤᱱᱯᱩᱨ ᱡᱮᱞᱟ ᱠᱚᱢᱤᱴᱤ ᱯᱟᱦᱴᱟ ᱠᱷᱚᱱᱟᱜ᱾ ᱟᱪᱪᱷᱟ᱾ ᱤᱱᱟᱹ ᱛᱟᱭᱱᱚᱢ ᱫᱚ ᱚᱱᱟ ᱨᱟᱩᱨᱠᱮᱞᱟ ᱨᱮ, ᱚᱸᱰᱮ ᱠᱚ ᱥᱟᱨᱦᱟᱣ ᱠᱤᱫᱤᱧᱟ᱾ ᱥᱮᱨᱮᱧ ᱦᱚᱸᱢ ᱥᱮᱨᱮᱧ ᱮᱫᱟ ᱛᱚ? ᱦᱳᱭ᱾ ᱟᱠᱟᱥᱵᱟᱱᱤ ᱠᱷᱚᱱ ᱦᱚᱸᱢ ᱥᱮᱨᱮᱧ ᱮᱫᱟ ᱛᱚ? ᱦᱳᱭ᱾ ᱡᱟᱦᱟᱸᱭ ᱠᱚ ᱚᱱᱠᱟᱱ ᱜᱟᱶᱛᱟ ᱵᱟᱝᱠᱷᱟᱱ ᱠᱞᱟᱵᱽ ᱠᱚ ᱟᱢᱟᱜ ᱥᱮᱨᱮᱧ ᱠᱮᱥᱮᱴ ᱥᱮ ᱥᱤᱰᱤ ᱠᱟᱛᱮ ᱫᱤᱥᱚᱢ ᱦᱚᱲ ᱴᱷᱮᱱ ᱩᱪᱷᱟᱹᱱᱚᱜ ᱢᱟ, ᱚᱱᱠᱟ ᱠᱚ ᱞᱟᱦᱟ ᱦᱮᱡ ᱟᱠᱟᱱᱟ? ᱵᱟᱝ, ᱚᱱᱠᱟ ᱫᱚ ᱱᱟᱦᱟᱜ ᱵᱟᱠᱚ ᱞᱟᱦᱟ ᱦᱮᱡ ᱟᱠᱟᱱᱟ᱾ ᱞᱟᱹᱭ ᱫᱚᱠᱚ ᱞᱟᱹᱭ ᱵᱟᱲᱟᱭᱟ ᱡᱮ ᱱᱚᱣᱟ ᱫᱚᱵᱚᱱ ᱠᱮᱥᱮᱴᱟ᱾ ᱟᱨ ᱞᱟᱹᱭᱫᱟᱹᱧ ᱠᱮᱥᱮᱴ ᱨᱮᱦᱚᱸ ᱵᱚᱱ, ᱢᱟᱲᱟᱝ ᱠᱷᱚᱱᱟᱜ ᱟᱵᱚᱣᱟᱜ ᱥᱟᱶᱛᱟ ᱨᱟᱦᱟᱧ ᱛᱤᱧ ᱥᱮᱨᱮᱧ ᱟᱠᱟᱫᱟ, ᱤᱧ ᱫᱚ ᱚᱱᱟ ᱨᱟᱦᱟ ᱛᱮᱜᱤᱧ ᱥᱮᱨᱮᱧᱟ᱾ ᱥᱟᱱᱛᱟᱲᱤ ᱟᱠᱷᱲᱟ ᱨᱮᱫᱚ ᱛᱤᱥ ᱠᱷᱚᱱ ᱥᱮᱨᱮᱧᱮᱢ ᱮᱦᱚᱵ ᱠᱮᱫᱟ? ᱟᱢ ᱵᱟᱰᱟᱭ ᱢᱮᱱᱟᱜ ᱛᱟᱢᱟ, ᱩᱭᱦᱟᱹᱨ ᱢᱮᱱᱟᱜ ᱛᱟᱢᱟ? ᱩᱭᱦᱟᱹᱨ ᱫᱚ ᱵᱟᱹᱱᱩᱜᱼᱟ, ᱟᱫᱚ ᱤᱧ ᱢᱟ ᱢᱮᱫ ᱛᱮ ᱦᱚᱸ ᱵᱟᱹᱧ ᱧᱮᱧᱮᱞᱟ᱾ ᱦᱮᱸ, ᱤᱧ ᱜᱤᱧ ᱞᱟᱹᱭᱟᱜ ᱠᱟᱱᱟ᱾ ᱦᱳᱭ, ᱦᱳᱭ᱾ ᱟᱪᱪᱷᱟ᱾ 79 ᱥᱟᱞ ᱨᱮᱱᱟᱜ ᱡᱟᱱᱩᱣᱟᱨᱤ ᱨᱮᱱᱟᱜ 25 ᱛᱟᱹᱨᱤᱠᱷ ᱨᱮ ᱟᱢ ᱫᱚ ᱚᱰᱤᱥᱚᱱ ᱮᱢ ᱮᱢ ᱟᱠᱟᱫᱟ ᱱᱚᱰᱮ᱾ ᱟᱪᱪᱷᱟ, ᱟᱪᱪᱷᱟ᱾ ᱟᱪᱪᱷᱟ, ᱱᱚᱰᱮ ᱡᱮ ᱚᱰᱤᱥᱚᱱ ᱮᱢ ᱮᱢ ᱠᱮᱫᱟ, ᱛᱚ ᱟᱢ ᱪᱤᱠᱟᱹᱛᱮᱢ ᱵᱟᱲᱟᱭ ᱠᱮᱫᱟ ᱱᱚᱰᱮ ᱥᱮᱨᱮᱧ ᱞᱟᱹᱜᱤᱫ ᱱᱩᱠᱩ ᱠᱚ ᱵᱟᱪᱷᱟᱣᱮᱫ ᱠᱚᱣᱟ? ᱟᱢ ᱪᱤᱠᱟᱹᱛᱮᱢ ᱵᱟᱲᱟᱭ ᱠᱮᱫᱟ? ᱦᱳᱭ, ᱚᱠᱚᱭᱮ ᱟᱹᱭᱩᱨ ᱟᱹᱜᱩ ᱠᱮᱫ ᱢᱮᱭᱟ? ᱦᱳᱭ, ᱟᱫᱚ ᱱᱚᱣᱟ ᱫᱚ ᱡᱟᱦᱟᱸ ᱮᱱᱛᱮ ᱡᱚᱫᱩᱱᱟᱛᱷ ᱵᱟᱹᱵᱩ ᱢᱤᱫᱴᱟᱝ ᱦᱚᱯᱚᱱ ᱧᱚᱜ ᱢᱤᱫᱴᱟᱝ ᱫᱚᱨᱠᱷᱟᱥᱛᱚ ᱟᱞᱮ ᱚᱲᱟᱜ ᱠᱷᱚᱱ ᱜᱮ ᱠᱳᱞ ᱦᱩᱭᱮᱱᱟ᱾ ᱮᱱᱛᱮ ᱥᱮᱨᱮᱧ ᱵᱤᱰᱟᱹᱣ ᱨᱮ ᱥᱮᱞᱮᱫ ᱠᱟᱛᱮ ᱟᱫᱚ ᱱᱚᱰᱮ ᱵᱤᱰᱟᱹᱣ ᱨᱤᱧ ᱮᱢ ᱠᱮᱫ ᱠᱷᱟᱱ ᱟᱫᱚᱧ ᱯᱟᱥ ᱠᱮᱫᱟ᱾ ᱯᱟᱥ ᱠᱮᱫ ᱠᱷᱟᱱᱤᱧ ᱩᱱ ᱠᱷᱚᱱᱟᱜ ᱜᱮ ᱟᱵᱚᱣᱟᱜ ᱥᱟᱱᱛᱟᱲᱤ ᱟᱠᱷᱲᱟ ᱨᱮ ᱟᱫᱚᱧ ᱥᱮᱨᱮᱧ᱾ ᱥᱮᱨᱮᱧ ᱪᱟᱨᱪᱟ ᱫᱚ ᱚᱠᱟ ᱞᱮᱠᱟ ᱠᱟᱛᱮᱫ ᱟᱢᱮᱢ ᱮᱦᱚᱵ ᱞᱮᱱᱟ? ᱦᱚᱲ ᱠᱚ ᱵᱟᱱᱟᱢᱟ, ᱟᱫᱚ ᱠᱟᱰᱟ ᱡᱚᱠᱷᱟᱜ, ᱟᱫᱚ ᱵᱟᱱᱟᱢ ᱠᱚ ᱦᱚᱲᱤᱧ ᱨᱮᱡ ᱠᱚᱣᱟ᱾ ᱟᱫᱚ ᱩᱱ ᱡᱚᱠᱷᱟᱜ ᱵᱟᱵᱟ ᱦᱟᱲᱟᱢᱮ ᱞᱟᱹᱭ ᱠᱮᱫᱟ ᱡᱮ, "ᱱᱩᱭ ᱫᱚ ᱵᱷᱟᱜᱮ ᱴᱷᱤᱠ ᱥᱮᱬᱟ ᱦᱚᱪᱚ ᱞᱮᱠᱷᱟᱱ ᱦᱟᱯᱮᱱ ᱫᱤᱱ ᱛᱮ ᱵᱳᱫᱷᱚᱭ ᱫᱟᱲᱮᱭᱟᱜᱼᱟ᱾" ᱫᱟᱲᱮᱭᱟᱜᱼᱟ᱾ ᱟᱫᱚ ᱩᱱ ᱠᱷᱚᱱᱟᱜ ᱜᱮ ᱟᱫᱚ ᱚᱱᱟ ᱥᱮᱨᱮᱧ ᱵᱟᱱᱟᱢᱮᱢ ᱥᱟᱵ ᱠᱮᱫᱟ᱾ ᱵᱟᱱᱟᱢᱤᱧ ᱥᱟᱵ ᱠᱮᱫᱟ᱾ ᱵᱟᱵᱟ ᱦᱟᱲᱟᱢ ᱛᱚ ᱯᱷᱮᱰ ᱠᱷᱚᱱᱮ ᱥᱮᱬᱟ ᱦᱚᱪᱚ ᱞᱤᱫᱤᱧᱟ᱾ ᱤᱧ ᱨᱮᱱ ᱜᱩᱨᱩ ᱫᱚ ᱩᱱᱤ ᱡᱟᱦᱟᱸ ᱵᱷᱩᱵᱚᱱ ᱵᱟᱹᱵᱩ ᱜᱮ, ᱡᱟᱦᱟᱸ ᱵᱷᱩᱵᱚᱱ ᱢᱳᱦᱚᱱ ᱢᱩᱨᱢᱩ, ᱩᱱᱤ ᱜᱮ ᱜᱩᱨᱩ ᱞᱮᱠᱟ ᱤᱧ ᱫᱚ᱾ ᱛᱟᱦᱮᱸ ᱠᱟᱱᱟ᱾ ᱮᱞᱮ ᱠᱚ ᱞᱟᱹᱭᱟ ᱵᱟᱝᱞᱟ ᱠᱩᱦᱩ, ᱵᱟᱝᱞᱟ ᱠᱩᱦᱩ᱾ ᱵᱟᱝᱞᱟ ᱠᱩᱦᱩ ᱢᱤᱫᱴᱟᱝ ᱠᱚ ᱧᱩᱛᱩᱢ ᱟᱫᱮ ᱛᱟᱦᱮᱸᱫ᱾ ᱟᱢ ᱥᱴᱮᱡᱽ ᱠᱚᱨᱮ ᱜᱚᱴᱟᱢ ᱯᱨᱳᱜᱨᱟᱢ ᱵᱟᱲᱟᱭ ᱛᱟᱦᱮᱸᱫ, ᱚᱱᱟ ᱠᱚᱨᱮ ᱡᱚᱠᱷᱚᱱᱮᱢ ᱥᱮᱨᱮᱧᱟ, ᱟᱢᱟᱜ ᱥᱮᱨᱮᱧ ᱟᱸᱡᱚᱢ ᱠᱟᱛᱮ ᱚᱠᱟ ᱞᱮᱠᱟ ᱩᱱᱠᱩ, ᱟᱸᱡᱚᱢ ᱵᱟᱲᱟ ᱠᱚᱣᱟᱢ, ᱚᱠᱟ ᱞᱮᱠᱟ ᱠᱚ ᱨᱚᱲᱟ? ᱦᱳᱭ, ᱟᱫᱚ ᱱᱟᱜ ᱠᱷᱟᱱ ᱤᱧ ᱡᱚᱠᱷᱚᱱᱤᱧ ᱥᱮᱨᱮᱧ ᱵᱟᱲᱟᱭᱟ, ᱟᱫᱚ ᱤᱧ ᱛᱚ ᱵᱟᱹᱧ ᱵᱟᱰᱟᱭ ᱫᱟᱲᱮᱭᱟᱜᱼᱟ ᱡᱮ ᱪᱮᱫ ᱞᱮᱠᱟᱧ ᱥᱮᱨᱮᱧ ᱮᱫᱟ᱾ ᱟᱨ ᱡᱚᱠᱷᱚᱱᱤᱧ ᱥᱮᱨᱮᱧᱟ, ᱩᱱ ᱡᱚᱠᱷᱚᱱ ᱫᱚ ᱡᱷᱚᱛᱚ ᱠᱚ ᱛᱷᱤᱨ ᱠᱚᱜᱼᱟ᱾ ᱟᱨ ᱥᱮᱨᱮᱧ ᱢᱩᱪᱟᱹᱫ ᱞᱮᱱᱠᱷᱟᱱ ᱡᱟᱦᱟᱸ ᱮᱱᱛᱮ ᱥᱴᱮᱡᱽ ᱯᱨᱳᱜᱨᱟᱢ ᱠᱚ ᱥᱮᱱᱚᱜ ᱟᱹᱧ, ᱛᱚᱵᱮ ᱥᱮᱨᱮᱧ ᱟᱸᱡᱚᱢ ᱛᱮᱫᱚ ᱚᱠᱟ ᱨᱮᱦᱚᱸ ᱵᱟᱠᱚ ᱵᱷᱟᱨᱛᱤ ᱠᱟᱱᱟ᱾ ᱚᱠᱟ ᱨᱮᱦᱚᱸ ᱵᱟᱠᱚ ᱵᱷᱟᱨᱛᱤ ᱠᱟᱱᱟ᱾ ᱥᱮᱨᱮᱧ ᱟᱸᱡᱚᱢ ᱛᱮᱫᱚ ᱵᱟᱠᱚ ᱵᱷᱟᱨᱛᱤ ᱠᱟᱱᱟ᱾ ᱨᱮᱰᱤᱭᱳ ᱫᱚᱢ ᱟᱸᱡᱚᱢ ᱤᱫᱤ ᱜᱮᱭᱟ? ᱦᱳᱭ, ᱨᱮᱰᱤᱭᱳ ᱠᱚᱫᱚᱧ ᱟᱸᱡᱚᱢ ᱤᱫᱤ ᱜᱮᱭᱟ᱾ ᱟᱸᱡᱚᱢ ᱤᱫᱤᱭᱟ᱾ ᱦᱮᱸ᱾ ᱱᱤᱛᱚᱜ ᱥᱟᱱᱛᱟᱲᱤ ᱥᱮᱨᱮᱧ ᱱᱚᱰᱮ ᱠᱷᱚᱱ ᱡᱟᱦᱟᱸ ᱩᱪᱷᱟᱹᱱᱚᱜ ᱠᱟᱱᱟ ᱛᱚ, ᱡᱟᱦᱟᱸ ᱠᱚ, ᱱᱚᱣᱟ ᱠᱚ ᱥᱮᱨᱮᱧ ᱟᱸᱡᱚᱢ ᱠᱟᱛᱮᱫ ᱟᱢ ᱚᱠᱟ ᱞᱮᱠᱟ ᱠᱩᱥᱤᱭᱟᱜ ᱠᱟᱱᱟᱢ ᱥᱮ ᱴᱷᱤᱠ ᱥᱟᱺᱦᱤᱡ ᱵᱟᱢ ᱠᱩᱥᱤᱭᱟᱜ ᱠᱟᱱᱟ? ᱟᱵᱚᱣᱟᱜ ᱛᱮ ᱥᱮᱨᱮᱧ ᱩᱪᱷᱟᱹᱱᱚᱜ ᱠᱟᱱᱛᱮ ᱟᱨᱦᱚᱸ ᱱᱟᱯᱟᱭ ᱜᱤᱧ ᱠᱩᱥᱤᱭᱟᱜ ᱠᱟᱱᱟ᱾ ᱱᱟᱯᱟᱭ ᱜᱮᱢ᱾ ᱥᱮᱨᱮᱧ ᱥᱤᱞᱯᱤ ᱦᱩᱭᱩᱜ ᱞᱟᱹᱜᱤᱫ ᱛᱮᱫᱚ ᱩᱱᱠᱩ ᱪᱮᱫ ᱪᱤᱠᱟᱹ ᱫᱚᱨᱠᱟᱨ ᱠᱟᱱᱟ? ᱵᱟᱨ ᱵᱮᱲᱟ ᱠᱟᱛᱮ ᱥᱮᱨᱮᱧ ᱦᱩᱭᱩᱜᱼᱟ᱾ ᱥᱮᱛᱟᱜ ᱦᱚᱸ ᱱᱚᱛᱮ ᱵᱷᱳᱨ ᱠᱷᱚᱱᱟᱜ, ᱟᱨ ᱥᱤᱸᱜᱟᱹᱲ ᱦᱚᱸ ᱤᱱᱠᱟᱹ ᱮᱱᱛᱮ ᱡᱟᱦᱟᱸ ᱡᱟ ᱩᱰᱟᱹᱝ ᱜᱮ, ᱦᱳᱭ, ᱡᱟ ᱩᱰᱟᱹᱝ ᱥᱚᱢᱚᱭ ᱠᱟᱛᱮ᱾ ᱨᱟᱵᱟᱝ ᱫᱤᱱ ᱟᱨᱦᱚᱸ ᱵᱟᱹᱲᱛᱤ ᱚᱱᱟ ᱨᱮᱱᱟᱜ ᱥᱮᱨᱮᱧ ᱨᱮᱱᱟᱜ ᱪᱚᱨᱪᱟ ᱫᱚᱨᱠᱟᱨᱟ᱾ ᱛᱟᱦᱚᱞᱮ ᱠᱷᱟᱱ ᱫᱚ ᱩᱱᱠᱩ ᱵᱷᱟᱜᱮ ᱠᱚ ᱫᱟᱲᱮᱭᱟᱜᱼᱟ᱾ ᱱᱤᱛᱚᱜ ᱡᱟᱦᱟᱸ ᱥᱮᱨᱮᱧ ᱠᱮᱥᱮᱴ ᱠᱚ, ᱥᱤᱰᱤ ᱠᱚ ᱵᱟᱡᱟᱨ ᱠᱚᱨᱮ ᱟᱸᱡᱚᱢᱚᱜ ᱠᱟᱱᱟ ᱛᱚ, ᱵᱷᱤᱱᱟᱹ ᱵᱷᱤᱱᱟᱹ ᱡᱟᱭᱜᱟ ᱠᱚᱨᱮ, ᱟᱢ ᱚᱱᱟ ᱠᱚ ᱟᱸᱡᱚᱢ ᱠᱟᱛᱮᱫ ᱟᱢ ᱚᱠᱟ ᱞᱮᱠᱟᱢ ᱵᱩᱡᱷᱟᱹᱣᱟ? ᱤᱧ ᱫᱚ ᱱᱚᱜᱼᱚᱭ ᱡᱮ ᱵᱟᱝᱞᱟ ᱨᱟᱦᱟ ᱠᱚᱛᱮ ᱥᱮᱨᱮᱧ ᱟᱸᱡᱚᱢᱚᱜᱼᱟ, ᱤᱧ ᱫᱚ ᱛᱟᱨ ᱢᱟᱱᱮ ᱚᱱᱟ ᱫᱚ ᱵᱟᱝ ᱴᱷᱤᱠᱤᱧ ᱵᱩᱡᱷᱟᱹᱣᱟ᱾ ᱡᱟᱦᱟᱸ ᱟᱵᱚ ᱥᱟᱱᱛᱟᱲ ᱛᱮ ᱨᱟᱦᱟᱜᱼᱟ, ᱚᱱᱟ ᱵᱚᱨᱚᱱ ᱤᱧ ᱛᱷᱤᱨ ᱠᱟᱛᱮᱧ ᱟᱸᱡᱚᱢᱟ᱾ ᱞᱟᱹᱭᱟᱹᱧ ᱢᱟᱥᱮ, ᱱᱚᱣᱟ ᱠᱚ ᱟᱵᱚᱣᱟᱜ ᱥᱟᱱᱛᱟᱲ ᱨᱟᱦᱟ ᱫᱚ ᱯᱟᱹᱦᱤᱞ ᱦᱟᱯᱲᱟᱢ ᱠᱚᱣᱟᱜ ᱨᱟᱦᱟ, ᱱᱚᱣᱟ ᱫᱚ ᱦᱟᱯᱮᱱ ᱫᱤᱱ ᱛᱮ ᱚᱠᱟ ᱨᱮᱵᱚᱱ ᱧᱟᱢᱟ? ᱤᱱᱟᱹ ᱦᱚᱛᱮᱡ ᱛᱮ ᱤᱧ ᱫᱚ ᱟᱵᱚᱣᱟᱜ ᱥᱟᱱᱛᱟᱲ ᱨᱟᱦᱟ ᱜᱤᱧ ᱠᱩᱥᱤᱭᱟᱜᱼᱟ᱾ ᱨᱚᱵᱤᱱᱫᱨᱚ ᱥᱚᱫᱚᱱ ᱦᱚᱞ ᱨᱮ ᱯᱳᱭᱞᱳ ᱛᱮᱢᱟ ᱢᱤᱫᱴᱟᱝ ᱮᱢ ᱥᱮᱨᱮᱧ ᱞᱮᱫᱟ ᱛᱚ? ᱦᱳᱭ᱾ ᱢᱩᱪᱟᱹᱫ ᱨᱮ ᱟᱨᱦᱚᱸᱢ ᱥᱮᱨᱮᱧ ᱞᱮᱫᱟ ᱚᱸᱰᱮ? ᱦᱳᱭ, ᱢᱩᱪᱟᱹᱫ ᱨᱮᱫᱚ ᱚᱱᱮ ᱵᱟᱜᱟᱱ ᱨᱤᱱᱤᱡ ᱪᱮᱬᱮ ᱤᱧ ᱫᱚ ᱚᱱᱮ ᱥᱮᱨᱮᱧ ᱞᱮᱫ ᱚᱱᱮ ᱛᱟᱦᱮᱸᱫ᱾ ᱡᱟᱦᱟᱸ ᱱᱚᱰᱮ ᱠᱷᱚᱱ ᱦᱳᱭ, ᱩᱪᱷᱟᱹᱱ ᱟᱠᱟᱱᱟ᱾ ᱩᱪᱷᱟᱹᱱ ᱵᱟᱲᱟ ᱞᱮᱱ᱾ ᱮᱱ ᱨᱮᱦᱚᱸ ᱦᱩᱰᱤᱧ ᱥᱟᱺᱦᱤᱡ ᱛᱮ ᱚᱱᱟ ᱥᱮᱨᱮᱧ ᱜᱮ ᱢᱩᱪᱟᱹᱫ ᱨᱮ ᱢᱟ ᱠᱟᱹᱴᱤᱡ ᱥᱮᱨᱮᱧ ᱟᱸᱡᱚᱢ᱾ ᱵᱟᱜᱟᱱ ᱨᱤᱱᱤᱡ ᱪᱮᱬᱮ ᱤᱧ ᱫᱚ ᱰᱟᱹᱨ ᱠᱚ ᱨᱤᱧ ᱟᱵᱚᱜᱼᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱡᱟᱦᱟᱸ ᱛᱤᱱᱟᱹᱜ ᱤᱧ ᱦᱚᱦᱚ ᱨᱮᱦᱚᱸ ᱵᱟᱠᱚ ᱦᱤᱡᱩᱜᱼᱟ ᱪᱮᱞᱮ ᱦᱚᱸ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱥᱮᱨᱮᱧ ᱨᱩᱥᱤᱠᱟ ᱢᱟᱱᱚᱛᱟᱱ ᱠᱟᱹᱱᱩᱨᱟᱢ ᱥᱚᱨᱮᱱ ᱥᱟᱱᱛᱟᱲᱤ ᱟᱠᱷᱲᱟ ᱨᱮ ᱥᱮᱴᱮᱨ ᱠᱟᱛᱮ ᱟᱡᱟᱜ ᱡᱟᱦᱟᱸ ᱜᱚᱱᱚᱝᱟᱱ ᱚᱠᱛᱚᱭ ᱵᱤᱛᱟᱹᱣ ᱠᱮᱫ ᱛᱟᱭᱟ, ᱚᱱᱟ ᱠᱷᱟᱹᱛᱤᱨ ᱛᱮ ᱟᱞᱮ ᱯᱟᱦᱴᱟ ᱠᱷᱚᱱ ᱟᱭᱢᱟ ᱟᱭᱢᱟ ᱥᱟᱨᱦᱟᱣ᱾ ᱢᱟᱱᱚᱛᱟᱱ ᱠᱟᱹᱱᱩᱨᱟᱢ ᱥᱚᱨᱮᱱ ᱫᱚ ᱟᱠᱟᱥᱵᱟᱬᱤ ᱥᱟᱱᱛᱟᱲᱤ ᱟᱠᱷᱲᱟ ᱨᱤᱱᱤᱡ ᱨᱩᱥᱤᱠᱟ ᱠᱟᱱᱟᱭ᱾ ᱚᱱᱟ ᱨᱩᱥᱤᱠᱟ ᱦᱚᱛᱮᱛᱮ ᱟᱞᱮ ᱦᱚᱸ ᱛᱮᱦᱮᱧ ᱜᱚᱨᱚᱵᱽ ᱞᱮ ᱟᱹᱭᱠᱟᱹᱣ ᱮᱫᱟ᱾ ᱯᱚᱪᱷᱤᱢ ᱵᱟᱝᱞᱟ ᱥᱚᱨᱠᱟᱨ ᱯᱟᱦᱴᱟ ᱠᱷᱚᱱ ᱡᱟᱦᱟᱸ ᱱᱮᱥ ᱦᱚᱸ ᱞᱟᱞ ᱥᱩᱠᱨᱟ ᱳᱨᱟᱸᱣ ᱥᱤᱨᱯᱟᱹᱭ ᱧᱟᱢ ᱟᱠᱟᱫᱟ, ᱚᱱᱟ ᱠᱷᱟᱹᱛᱤᱨ ᱫᱚᱦᱲᱟ ᱛᱮ ᱟᱨᱦᱚᱸ ᱟᱞᱮ ᱯᱟᱦᱴᱟ ᱠᱷᱚᱱ ᱚᱥᱟᱢ ᱵᱷᱤᱲ ᱥᱟᱨᱦᱟᱣ ᱥᱟᱶᱛᱮ ᱢᱟ ᱡᱚᱦᱟᱨ᱾ ᱢᱟ ᱡᱚᱦᱟᱨ ᱜᱮ᱾ ᱧᱩᱛᱩᱢᱟᱱ ᱥᱮᱨᱮᱧ ᱠᱟᱹᱨᱤᱜᱚᱞ ᱠᱟᱹᱱᱩᱨᱟᱢ ᱥᱚᱨᱮᱱ ᱥᱟᱶ ᱠᱩᱠᱞᱤ ᱨᱚᱯᱚᱲ ᱯᱮ ᱟᱸᱡᱚᱢ ᱠᱮᱫᱟ᱾ ᱠᱩᱠᱞᱤ ᱨᱮᱫᱚᱭ ᱛᱟᱦᱮᱸ ᱠᱟᱱᱟ ᱨᱟᱢᱚᱱ ᱵᱟᱥᱠᱮ᱾ ᱱᱚᱣᱟ ᱫᱚ 2010 ᱥᱮᱨᱢᱟ ᱨᱮᱱᱟᱝ 9 ᱥᱮᱯᱴᱮᱢᱵᱚᱨ ᱢᱟᱹᱦᱤᱛ ᱦᱤᱞᱳᱜ ᱨᱮᱠᱚᱨᱰᱤᱝ ᱦᱩᱭ ᱞᱮᱱᱟ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱯᱮ ᱟᱸᱡᱚᱢᱟ ᱵᱤᱥᱣᱚᱱᱟᱛᱷ ᱴᱩᱰᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱥᱮᱨᱮᱧᱟᱠᱚ ᱮᱢᱤᱞᱤ ᱦᱮᱢᱵᱨᱚᱢ ᱟᱨ ᱥᱟᱶᱛᱮᱱ ᱠᱚ᱾ ᱤᱱᱟᱹ ᱵᱮᱜᱚᱨ ᱜᱟᱯᱟ ᱫᱚ ᱯᱮ ᱟᱸᱡᱚᱢᱟ ᱥᱟᱶᱦᱮᱫ ᱪᱟᱨᱪᱟ ᱩᱛᱱᱟᱹᱣ ᱨᱮ ᱯᱟᱛᱷᱟᱢ ᱠᱚᱨᱮᱱᱟᱜ ᱮᱱᱮᱢ ᱱᱤᱭᱟᱹ ᱵᱟᱵᱚᱛ ᱛᱮ ᱛᱷᱩᱛᱤ, ᱛᱷᱩᱛᱤᱭᱟᱭ ᱚᱱᱚᱞ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱤᱛᱚᱜ ᱫᱚ ᱟᱸᱡᱚᱢ ᱯᱮ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱨᱚᱢ ᱟᱨ ᱯᱷᱩᱞᱢᱩᱱᱤ ᱢᱟᱱᱰᱤ᱾ ᱥᱚᱠᱷᱤ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾